ᱯᱩᱨᱟᱹ ᱪᱷᱩᱴᱟᱹᱣ ᱨᱮᱜᱮ ᱢᱮᱱᱟᱜ ᱟᱠᱟᱫ ᱠᱤᱱᱟ ᱱᱩᱠᱤᱱ᱾ ᱮᱱᱟᱝ ᱠᱷᱚᱱ ᱟᱹᱰᱤ ᱰᱷᱮᱨ ᱛᱮ ᱱᱚᱜᱼᱚ ᱱᱚᱝᱠᱟ ᱛᱟᱵᱚᱱ ᱯᱩᱨᱟᱹ ᱠᱟᱹᱢᱤ ᱪᱟᱹᱞᱩ ᱦᱩᱭ ᱟᱠᱟᱱᱟ, ᱧᱮᱞ ᱫᱟᱲᱮᱭᱟᱜ ᱠᱟᱱ ᱜᱮᱭᱟ ᱯᱮ᱾ ᱯᱩᱨᱟᱹ ᱫᱟᱜ ᱫᱩᱞ ᱠᱟᱛᱮ ᱯᱩᱨᱟᱹ ᱡᱚᱜ᱾ ᱟᱨ ᱱᱤᱛ ᱫᱚ ᱦᱩᱭ ᱥᱟᱹᱛᱚᱜ ᱠᱟᱱᱟ lower standard, higher standard, matric standard, plus 2 and plus 3 standard. Bidu Chandan ᱚᱞ ᱤᱛᱩᱱ ᱟᱥᱲᱟ ᱫᱷᱚᱨᱚᱢᱰᱤ ᱟᱨ ᱵᱤᱫᱩ ᱪᱟᱸᱫᱟᱱ ᱚᱞ ᱤᱛᱩᱱ ᱟᱥᱲᱟ ᱱᱟᱨᱟᱱᱯᱩᱨ᱾ ᱛᱚ ᱯᱩᱨᱟᱹ ᱫᱟᱜ ᱮ ᱧᱩᱨᱮᱜᱼᱟ ᱛᱟᱵᱚᱱ᱾ ᱟᱨ ᱱᱚᱜᱼᱚ ᱱᱚᱝᱠᱟ ᱧᱮᱞ ᱫᱟᱲᱮᱭᱟᱜ ᱠᱟᱱ ᱜᱮᱭᱟ ᱯᱮ ᱯᱚᱨᱤᱥᱛᱷᱤᱛᱤ ᱱᱮᱥᱟᱜ᱾ ᱟᱨ ᱱᱚᱜᱼᱚᱭ ᱛᱟᱵᱚᱱ ᱧᱮᱞ ᱫᱟᱲᱮᱭᱟᱜ ᱠᱟᱱ ᱜᱮᱭᱟ ᱯᱮ ᱯᱟᱨᱵᱚᱛᱤ ᱜᱟᱨᱞᱥ ᱦᱟᱭ ᱥᱠᱩᱞ᱾ ᱟᱨ ᱱᱚᱜᱼᱚ ᱱᱚᱝᱠᱟ ᱨᱩᱢ ᱠᱚᱫᱚ ᱱᱟᱜ ᱢᱮᱱᱟᱜ ᱟᱠᱟᱫᱼᱟ ᱵᱚᱞᱚ ᱠᱟᱛᱮ ᱡᱚᱡᱚᱢ ᱥᱟᱦᱟ ᱨᱮ ᱱᱚᱜᱼᱚᱭ ᱢᱮᱱᱟᱜ ᱟᱠᱟᱫ, ᱥᱟᱶᱛᱮ ᱱᱚᱜᱼᱚᱭ ᱞᱮᱸᱜᱟ ᱥᱟᱦᱟ ᱠᱚᱨᱮ᱾ ᱟᱨ ᱡᱚᱦᱟᱨ ᱜᱮ ᱥᱟᱱᱟᱢ ᱧᱮᱧᱮᱞᱤᱭᱟᱹ ᱯᱮᱲᱟ ᱦᱚᱲ ᱠᱚ, ᱥᱟᱹᱜᱩᱱ ᱫᱟᱨᱟᱢ ᱛᱟᱦᱮᱱ ᱠᱟᱱᱟ ᱟᱵᱚᱣᱟᱜ ᱱᱚᱣᱟ ᱪᱮᱱᱮᱞ ᱨᱮ᱾ ᱟᱨ ᱡᱟᱣ ᱞᱮᱠᱟ ᱜᱮ ᱛᱮᱦᱮᱧ ᱦᱚᱸ ᱟᱯᱮ ᱠᱚ ᱞᱟᱹᱜᱤᱫ ᱟᱨ ᱢᱤᱫ ᱱᱟᱣᱟ ᱵᱷᱤᱰᱤᱭᱳ ᱟᱹᱜᱩ ᱟᱛᱮ ᱞᱤᱧ ᱦᱤᱡᱩᱜ ᱠᱟᱱᱟ᱾ ᱫᱟᱨᱟᱭ ᱠᱟᱱ ᱡᱩᱱ 5, 6, 7 ᱢᱮᱱᱫᱚ ᱜᱟᱯᱟ ᱠᱷᱚᱱ ᱜᱮ ᱱᱟᱦᱟᱜ ᱛᱟᱵᱚᱱ, ᱛᱮᱦᱮᱧ ᱢᱟ ᱱᱟᱦᱟᱜ 4 ᱛᱟᱹᱨᱤᱠᱷ ᱠᱟᱱᱟ, ᱛᱚ ᱜᱟᱯᱟ ᱠᱷᱚᱱ ᱜᱮ 5, 6, 7 ᱡᱩᱱ ᱛᱟᱵᱚᱱ ᱱᱟᱦᱟᱜ ᱡᱟᱦᱟᱸ ᱪᱮ ᱟᱵᱚᱣᱟᱜ ᱚᱞ ᱪᱤᱠᱤ ᱵᱤᱱᱤᱰ ᱮᱠᱡᱟᱢ ᱛᱟᱵᱚᱱ ᱱᱟᱦᱟᱜ ᱢᱮᱱᱟᱜ ᱟᱠᱟᱫᱼᱟ᱾ ᱟᱨ ᱱᱚᱣᱟ ᱫᱚ ᱱᱟᱦᱟᱜ ᱥᱮᱱᱴᱟᱨ ᱟᱠᱟᱱᱟ ᱡᱟᱦᱟᱸ ᱪᱮ ᱯᱟᱨᱵᱚᱛᱤ ᱜᱟᱨᱞᱥ ᱦᱟᱭ ᱥᱠᱩᱞ ᱵᱚᱰᱰᱟᱰᱤᱢᱟ᱾ ᱟᱨ ᱱᱚᱰᱮ ᱫᱚ ᱱᱟᱦᱟᱜ ᱛᱟᱵᱚᱱ ᱡᱟᱦᱟᱸ ᱪᱮ ᱵᱟᱨᱭᱟ ᱟᱥᱲᱟ ᱨᱮᱱᱟᱜ ᱚᱱᱠᱟ ᱫᱚ ᱱᱟᱦᱟᱜ ᱥᱮᱱᱴᱟᱨ ᱟᱠᱟᱱᱟ᱾ ᱢᱤᱫᱴᱟᱝ ᱫᱚ ᱱᱟᱦᱟᱜ ᱵᱤᱫᱩ ᱪᱟᱸᱫᱟᱱ ᱚᱞ ᱤᱛᱩᱱ ᱟᱥᱲᱟ ᱱᱟᱨᱟᱱᱯᱩᱨ ᱟᱨ ᱢᱤᱫᱴᱟᱝ ᱫᱚ ᱱᱟᱦᱟᱜ ᱵᱤᱫᱩ ᱪᱟᱸᱫᱟᱱ ᱚᱞ ᱤᱛᱩᱱ ᱟᱥᱲᱟ ᱡᱟᱦᱟᱸ ᱪᱮ ᱫᱷᱚᱨᱚᱢᱰᱤ᱾ ᱛᱚ ᱵᱟᱨᱭᱟ ᱟᱥᱲᱟ ᱨᱮᱱᱟᱜ ᱛᱟᱵᱚᱱ ᱱᱚᱰᱮ ᱱᱟᱦᱟᱜ ᱥᱮᱱᱴᱟᱨ ᱟᱠᱟᱱᱟ ᱱᱚᱣᱟ ᱯᱟᱨᱵᱚᱛᱤ ᱜᱟᱨᱞᱥ ᱦᱟᱭ ᱥᱠᱩᱞ ᱨᱮ᱾ ᱟᱫᱚ ᱱᱚᱜᱼᱚ ᱱᱚᱝᱠᱟ ᱛᱮᱦᱮᱧ 4 ᱛᱟᱹᱨᱤᱠᱷ ᱞᱮᱠᱟᱱ ᱫᱤᱱ ᱨᱮ ᱱᱟᱦᱟᱜ ᱢᱮᱱᱟᱜ ᱟᱠᱟᱫ ᱵᱚᱱᱟ ᱡᱟᱦᱟᱸ ᱪᱮ ᱱᱚᱣᱟ ᱯᱟᱨᱵᱚᱛᱤ ᱜᱟᱨᱞᱥ ᱦᱟᱭ ᱥᱠᱩᱞ ᱱᱚᱣᱟ ᱵᱷᱤᱛᱤᱨ ᱨᱮ ᱱᱟᱦᱟᱜ ᱧᱮᱞ ᱫᱟᱲᱮᱭᱟᱜ ᱠᱟᱱ ᱜᱮᱭᱟ ᱯᱮ ᱱᱚᱜᱼᱚ ᱱᱚᱝᱠᱟ ᱱᱟᱦᱟᱜ ᱛᱟᱵᱚᱱ ᱨᱩᱢ ᱠᱚᱫᱚ ᱱᱟᱦᱟᱜ ᱢᱮᱱᱟᱜ ᱟᱠᱟᱫᱼᱟ᱾ ᱟᱫᱚ ᱱᱚᱜᱼᱚ ᱱᱚᱝᱠᱟ ᱯᱩᱨᱟᱹ ᱥᱟᱯᱷᱟ ᱥᱩᱛᱨᱟᱹ ᱱᱟᱦᱟᱜ ᱦᱩᱭᱩᱜ ᱠᱟᱱᱟ, ᱧᱮᱞ ᱫᱟᱲᱮᱭᱟᱜ ᱠᱟᱱ ᱜᱮᱭᱟ ᱯᱮ᱾ ᱨᱩᱢ ᱠᱚᱫᱚ ᱟᱹᱰᱤ ᱱᱟᱯᱟᱭ ᱜᱮ ᱱᱟᱦᱟᱜ ᱢᱮᱱᱟᱜ ᱟᱠᱟᱫᱼᱟ᱾ ᱟᱨ ᱥᱟᱯᱷᱟ ᱥᱩᱛᱨᱟᱹ ᱠᱚᱫᱚ ᱱᱚᱝᱠᱟ ᱫᱚ ᱱᱟᱦᱟᱜ ᱪᱟᱹᱞᱩ ᱟᱠᱟᱱᱟ ᱛᱟᱵᱚᱱ᱾ ᱱᱚᱣᱟ ᱨᱩᱢ ᱠᱚᱨᱮ ᱱᱟᱦᱟᱜ ᱢᱮᱱᱟᱜ ᱟᱠᱟᱫ ᱠᱚᱣᱟ ᱡᱟᱦᱟᱸ ᱪᱮ ᱟᱵᱚᱨᱮᱱ ᱠᱟᱹᱢᱤᱭᱟᱱ ᱠᱚᱲᱟ ᱠᱚ ᱢᱮᱱᱫᱚ ᱜᱚᱢᱠᱮ ᱠᱚ ᱱᱟᱦᱟᱜ ᱢᱮᱱᱟᱜ ᱟᱠᱟᱫ ᱠᱚᱣᱟ᱾ ᱟᱫᱚ ᱫᱮᱞᱟ ᱧᱮᱞ ᱞᱮᱜᱮ ᱵᱚ ᱱᱚᱣᱟ ᱵᱷᱤᱰᱤᱭᱳ ᱨᱮ ᱚᱠᱟ ᱞᱮᱠᱟᱱᱟᱜ ᱥᱟᱯᱷᱟ ᱥᱩᱛᱨᱟᱹ ᱠᱚ ᱦᱩᱭᱩᱜ ᱠᱟᱱᱟ, ᱥᱟᱶᱛᱮ ᱚᱠᱟ ᱞᱮᱠᱟ ᱦᱟᱸᱜ ᱛᱟᱵᱚᱱ ᱱᱚᱣᱟ ᱠᱚ ᱱᱟᱦᱟᱜ ᱵᱚ ᱦᱩᱭ ᱦᱚᱪᱚᱭᱮᱫᱼᱟ, ᱦᱮᱸ ᱪᱮ, ᱚᱱᱟ ᱠᱚ ᱱᱟᱦᱟᱜ ᱤᱧ ᱞᱟᱹᱭ ᱥᱟᱰᱮ ᱟᱸᱡᱚᱢ ᱟᱵᱚᱱᱟ᱾ ᱛᱚ ᱴᱷᱤᱠ ᱜᱮᱭᱟ, ᱫᱮᱞᱟ ᱛᱚᱵᱮ ᱡᱟᱹᱥᱛᱤ ᱵᱟᱝ ᱜᱷᱟᱹᱲᱤ ᱠᱟᱛᱮ ᱱᱚᱣᱟ ᱛᱮᱦᱮᱧᱟᱜ ᱵᱷᱤᱰᱤᱭᱳ ᱵᱚ ᱧᱮᱞ ᱩᱛᱟᱹᱨ ᱠᱟᱜ ᱞᱮᱜᱮ᱾ ᱟᱨ ᱱᱚᱜᱼᱚ ᱱᱚᱝᱠᱟ ᱛᱟᱵᱚᱱ ᱢᱮᱱᱟᱜ ᱟᱠᱟᱫ ᱠᱚᱣᱟ᱾ ᱠᱟᱹᱢᱤ ᱠᱚᱨᱮ ᱜᱮ ᱪᱷᱩᱴᱟᱹᱣ ᱠᱟᱱᱟ ᱠᱚ᱾ ᱟᱨ ᱱᱚᱜᱼᱚ ᱱᱚᱝᱠᱟ ᱨᱩᱢ ᱠᱚᱫᱚ ᱢᱮᱱᱟᱜ ᱟᱠᱟᱫ, ᱧᱮᱞ ᱫᱟᱲᱮᱭᱟᱜ ᱠᱟᱱ ᱜᱮᱭᱟ ᱯᱮ, ᱟᱹᱰᱤ ᱱᱟᱯᱟᱭ, ᱟᱹᱰᱤ ᱥᱟᱯᱷᱟ ᱥᱩᱛᱨᱟ ᱱᱚᱜᱼᱚ ᱱᱚᱝᱠᱟ ᱪᱟᱹᱞᱩ ᱟᱠᱟᱱᱟ᱾ ᱱᱩᱠᱤᱱ ᱜᱚᱢᱠᱮ ᱛᱟᱹᱠᱤᱱ ᱱᱚᱛᱮ ᱨᱮᱠᱤᱱ ᱪᱷᱩᱴᱟᱹᱣ ᱟᱠᱟᱱᱟ᱾ ᱯᱩᱨᱟᱹ ᱡᱚᱜ ᱠᱟᱹᱢᱤ ᱨᱮᱜᱮ ᱢᱮᱱᱟᱜ ᱟᱠᱟᱫ ᱠᱤᱱᱟ᱾ ᱠᱚᱢᱯᱞᱤᱴ ᱦᱩᱭ ᱠᱮᱜᱼᱟ ᱪᱮ ᱵᱤᱱ ᱟᱹᱣᱨᱤ ᱜᱮ? ᱠᱚᱢᱯᱞᱤᱴ ᱮᱱᱟ ᱪᱮ ᱟᱹᱣᱨᱤ ᱜᱮ ᱥᱟᱯᱷᱟ? ᱟᱹᱣᱨᱤᱭᱟᱜᱼᱟ ᱪᱮ? ᱟᱪᱪᱷᱟ, ᱱᱚᱜᱼᱚ ᱱᱚᱝᱠᱟ ᱟᱹᱰᱤ ᱪᱷᱩᱴᱟᱹᱣ ᱨᱮᱜᱮ ᱱᱟᱦᱟᱜ ᱢᱮᱱᱟᱜ ᱟᱠᱟᱫ ᱠᱤᱱᱟ, ᱧᱮᱞ ᱫᱟᱲᱮᱭᱟᱜ ᱠᱟᱱ ᱜᱮᱭᱟ ᱯᱮ᱾ ସିଆଡ଼େ ଦୁଇଟା। ଗୋଟେ ଅଛି। ᱪᱷᱩᱴᱟᱹᱣ ᱨᱮᱜᱮ ᱢᱮᱱᱟᱜ ᱟᱠᱟᱫ ᱠᱤᱱᱟ ᱱᱟᱹᱠᱤᱱ᱾ ᱮᱱᱟᱝ ᱠᱷᱚᱱ ᱟᱹᱰᱤ ᱰᱷᱮᱨ ᱛᱮ ᱛᱮᱦᱮᱧ ᱫᱚ ᱱᱟᱜ ᱠᱤᱱ ᱠᱟᱹᱢᱤ ᱟᱠᱟᱫ ᱱᱮᱥ ᱫᱚ᱾ ᱱᱚᱣᱟ ᱫᱚ ᱡᱚᱜ ᱦᱩᱭᱩᱜᱼᱟ ᱪᱮ? ᱱᱚᱛᱮ, ᱱᱚᱛᱮ᱾ ᱞᱟᱛᱟᱨ ᱥᱮᱫ? ᱞᱟᱛᱟᱨ, ᱞᱟᱛᱟᱨ, ᱞᱟᱛᱟᱨ᱾ ᱢᱟ ᱟᱹᱵᱤᱱ ᱪᱷᱩᱴᱟᱹᱣ ᱨᱮᱜᱮ ᱢᱮᱱᱟᱜ ᱟᱠᱟᱫ ᱠᱤᱱᱟ᱾ ᱡᱚᱜᱚ ᱢᱟᱪᱮᱫ᱾ ᱦᱟᱯᱮ ᱡᱚᱛᱚ ᱯᱩᱨᱟᱹ ᱠᱟᱹᱢᱤ ᱪᱟᱹᱞᱩ ᱦᱩᱭ ᱟᱠᱟᱱᱟ, ᱧᱮᱞ ᱫᱟᱲᱮᱭᱟᱜ ᱠᱟᱱ ᱜᱮᱭᱟ ᱯᱮ᱾ ᱯᱩᱨᱟᱹ ᱫᱟᱜ ᱫᱩᱞ ᱠᱟᱛᱮ ᱯᱩᱨᱟᱹ ᱡᱚᱜ ᱦᱩᱭᱩᱜ ᱠᱟᱱᱟ᱾ ᱫᱟᱜ ᱧᱚᱜ ᱠᱮᱜᱼᱟ, ᱮᱱᱠᱷᱟᱱ ᱛᱟᱹᱦᱩ ᱢᱟᱱᱮ ᱚᱡᱽᱨᱟ᱾ ᱮᱱᱠᱷᱟᱱ ᱢᱟᱱᱮ ᱡᱚᱜ ᱛᱮᱢᱟ ᱵᱟᱭ ᱥᱟᱯᱷᱟᱜ ᱜᱮᱭᱟ᱾ ᱫᱟᱜ ᱮ ᱧᱩᱨ ᱠᱮᱜᱼᱟ, ᱢᱟᱱᱮ ᱯᱩᱨᱟᱹ ᱫᱟᱜ ᱜᱮ ᱱᱤᱛᱚᱜ ᱫᱩᱞ ᱦᱩᱭᱩᱜ ᱠᱟᱱᱟ, ᱵᱟᱝᱠᱷᱟᱱ ᱵᱟᱭ ᱜᱟᱱᱚᱜ ᱠᱟᱱᱟ᱾ ᱱᱚᱝᱠᱟᱛᱮ ᱫᱷᱩᱲᱤ ᱠᱚ ᱯᱩᱨᱟᱹ ᱨᱟᱠᱟᱵ ᱟᱠᱟᱱᱟ, ᱧᱮᱞ ᱫᱟᱲᱮᱭᱟᱜ ᱠᱟᱱ ᱜᱮᱭᱟ ᱯᱮ᱾ ᱧᱮᱞ ᱡᱚᱝ ᱢᱟ ᱱᱚᱜᱼᱚᱭ ᱱᱚᱝᱠᱟ ᱯᱩᱨᱟᱹ ᱚᱡᱽᱨᱟ, ᱟᱹᱰᱤ ᱵᱷᱮᱜᱟᱨ᱾ ᱱᱚᱝᱠᱟ ᱛᱟᱵᱚᱱ ᱟᱹᱰᱤ ᱥᱚᱠᱛᱚ ᱠᱟᱹᱢᱤ ᱦᱩᱭᱱᱟ, ᱱᱚᱜᱼᱚ ᱱᱚᱝᱠᱟ ᱯᱩᱨᱟᱹ ᱢᱟᱱᱮ ᱩᱫᱽᱜᱟᱹᱨ ᱪᱟᱵᱟᱭᱮᱱᱟ ᱵᱚ᱾ ᱧᱮᱞ ᱫᱟᱲᱮᱭᱟᱹᱧ ᱠᱟᱱ ᱜᱮᱭᱟ ᱱᱟᱦᱟᱜ ᱟᱯᱮ ᱪᱮ, ᱚᱱᱮ ᱢᱤᱫᱴᱟᱝ ᱛᱟᱵᱚᱱ ᱨᱩᱢ ᱱᱟᱦᱟᱜ, ᱱᱚᱰᱮ ᱢᱤᱫᱴᱟᱝ ᱨᱩᱢ ᱢᱮᱱᱟᱜ ᱟᱠᱟᱫᱼᱟ, ᱟᱨ ᱱᱚᱜᱼᱚᱭ ᱱᱚᱰᱮ ᱢᱤᱫᱴᱟᱝ ᱨᱩᱢ, ᱟᱨ ᱱᱚᱰᱮ ᱫᱚ ᱱᱟᱦᱟᱜ ᱛᱟᱵᱚᱱ ᱟᱵᱚᱨᱮᱱ ᱡᱟᱦᱟᱸ ᱥᱮ ᱢᱟᱹᱱᱟᱱ ᱦᱚᱲ ᱠᱚ ᱱᱟᱦᱟᱜ ᱠᱚ ᱛᱟᱦᱮᱱᱟ ᱛᱟᱵᱚᱱ, ᱱᱚᱰᱮ ᱫᱚ ᱱᱟᱦᱟᱜ ᱚᱯᱷᱤᱥ ᱞᱮᱠᱟ ᱱᱟᱦᱟᱜ ᱟᱵᱚᱣᱟᱜ ᱠᱟᱱᱟ, ᱦᱮᱸ ᱥᱮ᱾ ᱟᱨ ᱱᱚᱜᱼᱚᱭ ᱱᱚᱰᱮ ᱢᱤᱫᱴᱟᱝ ᱛᱟᱵᱚᱱ ᱱᱟᱦᱟᱜ ᱨᱩᱢ ᱢᱮᱱᱟᱜ ᱟᱠᱟᱫᱼᱟ, ᱧᱮᱞ ᱫᱟᱲᱮᱭᱟᱜ ᱠᱟᱱ ᱜᱮᱭᱟ ᱯᱮ᱾ ᱱᱚᱰᱮ ᱱᱟᱦᱟᱜ ᱢᱮᱱᱟᱜ ᱟᱠᱟᱫ ᱠᱚᱣᱟ ᱵᱷᱤᱛᱤᱨ ᱥᱮᱫ ᱨᱮ ᱜᱚᱢᱠᱮ ᱠᱚ, ᱯᱩᱨᱟᱹ ᱪᱷᱩᱴᱟᱹᱣ ᱨᱮᱜᱮ ᱢᱮᱱᱟᱜ ᱟᱠᱟᱫ ᱠᱚᱣᱟ ᱯᱟᱞᱮᱱᱚᱜ᱾ ᱠᱚᱢᱯᱞᱤᱴ ᱠᱮᱜᱼᱟ ᱪᱮ ᱵᱤᱱ ᱟᱹᱣᱨᱤ ᱜᱮ? ᱟᱹᱣᱨᱤ ᱤᱭᱟᱹᱜᱼᱟ? ᱟᱨ ᱟᱨ ᱱᱚᱰᱮ ᱵᱚᱱ ᱧᱮᱞ ᱫᱟᱲᱮᱭᱟᱠᱚ ᱠᱟᱱ ᱜᱮᱭᱟ, ᱚᱞ ᱛᱚᱞ ᱨᱮᱜᱮ ᱱᱟᱦᱟᱜ ᱢᱮᱱᱟᱜ ᱟᱠᱟᱫ ᱠᱚᱣᱟ ᱟᱵᱚᱨᱮᱱ ᱜᱚᱢᱠᱮ ᱠᱚ᱾ ᱟᱨ ᱱᱚᱜᱼᱚᱭ ᱱᱚᱝᱠᱟ ᱱᱤᱛᱚᱜ ᱫᱚ ᱱᱟᱦᱟᱜ ᱨᱩᱢ ᱠᱚᱫᱚ ᱱᱟᱦᱟᱜ ᱯᱩᱨᱟᱹ ᱱᱟᱦᱟᱜ ᱵᱚ ᱥᱟᱯᱷᱟ ᱵᱟᱲᱟ ᱠᱮᱜᱼᱟ ᱛᱟᱵᱚᱱ ᱯᱩᱨᱟᱹ, ᱢᱟᱱᱮ ᱱᱤᱛᱚᱜ ᱪᱮᱫ ᱞᱤᱧ ᱢᱮᱱᱟ, ᱡᱟᱦᱟᱸ ᱛᱤᱱᱟᱹᱜ ᱜᱮ ᱱᱟᱦᱟᱜ ᱠᱚ ᱮᱢᱟ ᱪᱮᱛᱮᱫᱤᱭᱟᱹ ᱠᱚ, ᱡᱚᱛᱚ ᱩᱱᱠᱩᱣᱟᱜ ᱞᱤᱥᱴ ᱠᱚ ᱦᱩᱭᱱᱟ, ᱯᱩᱨᱟᱹ ᱥᱟᱯᱷᱟ ᱥᱩᱛᱨᱟ ᱠᱚ ᱯᱩᱨᱟᱹ᱾ ᱟᱨ ᱱᱚᱛᱮ ᱱᱟᱦᱟᱜ ᱱᱩᱠᱤᱱ ᱢᱮᱱᱟᱜ ᱟᱠᱟᱫ ᱠᱤᱱᱟ ᱟᱵᱚ ᱥᱟᱞᱟᱜ ᱱᱟᱭᱠᱮ ᱵᱟᱵᱟ ᱛᱟᱹᱠᱤᱱ᱾ ᱱᱚᱛᱮ ᱱᱟᱦᱟᱜ ᱱᱩᱠᱤᱱ ᱢᱮᱱᱟᱜ ᱟᱠᱟᱫ ᱠᱤᱱᱟ ᱢᱟᱨᱟᱝ ᱢᱟᱪᱮᱫ, ᱥᱟᱶᱛᱮ ᱱᱩᱠᱤᱱ ᱫᱚ ᱱᱟᱦᱟᱜ ᱰᱟᱹᱲᱤ ᱢᱟᱦᱟᱯᱤᱲ ᱯᱟᱨᱜᱟᱱᱟ ᱵᱟᱵᱟ, ᱚᱱᱟ ᱥᱟᱶᱛᱮ ᱱᱚᱛᱮ ᱱᱟᱦᱟᱜ ᱱᱩᱠᱤᱱ ᱢᱮᱱᱟᱜ ᱟᱠᱟᱫ ᱠᱤᱱᱟ ᱱᱩᱠᱤᱱ ᱢᱟᱢᱚ ᱛᱟᱹᱠᱤᱱ᱾ ᱟᱨ ᱱᱚᱛᱮ ᱨᱮ ᱱᱩᱠᱩ ᱢᱮᱱᱟᱜ ᱟᱠᱟᱫ ᱠᱚᱣᱟ ᱟᱹᱰᱤ ᱜᱟᱱ ᱜᱮ᱾ ᱱᱩᱠᱩ ᱫᱚ ᱱᱟᱦᱟᱜ ᱛᱟᱵᱚᱱ ᱪᱮᱛᱮᱫᱤᱭᱟᱹ ᱠᱟᱱᱟ ᱠᱤᱱ ᱱᱩᱠᱤᱱ ᱫᱚ, ᱥᱟᱶᱛᱮ ᱦᱟᱱᱛᱮ ᱨᱮᱱᱟᱜ ᱢᱮᱱᱟᱜ ᱟᱠᱟᱫ ᱠᱚᱣᱟ ᱟᱨᱦᱚᱸ, ᱡᱟᱦᱟᱸ ᱪᱮ ᱟᱵᱚ ᱱᱚᱣᱟ ᱵᱤᱫᱩ ᱪᱟᱸᱫᱟᱱ ᱚᱞ ᱤᱛᱩᱱ ᱟᱥᱲᱟ ᱨᱮᱱ ᱪᱮᱛᱮᱫᱤᱭᱟᱹ ᱠᱚ᱾ ᱟᱫᱚ ᱱᱚᱛᱮ ᱨᱮ ᱱᱟᱦᱟᱜ ᱚᱱᱟ ᱥᱟᱶᱛᱮ ᱟᱨᱦᱚᱸ ᱱᱟᱦᱟᱜ ᱢᱮᱱᱟᱜ ᱟᱠᱟᱫ ᱠᱚᱣᱟ ᱦᱟᱱᱮ ᱦᱟᱱᱛᱮ ᱨᱮ ᱱᱟᱦᱟᱜ, ᱡᱟᱦᱟᱸ ᱪᱮ ᱟᱵᱚ ᱱᱚᱣᱟ ᱵᱤᱫᱩ ᱪᱟᱸᱫᱟᱱ ᱚᱞ ᱤᱛᱩᱱ ᱟᱥᱲᱟ ᱱᱟᱨᱟᱱᱯᱩᱨ ᱥᱟᱶᱛᱮ ᱫᱷᱚᱨᱚᱢᱰᱤ ᱨᱮᱱ ᱢᱟᱪᱮᱫ ᱠᱚ ᱱᱟᱦᱟᱜ ᱢᱮᱱᱟᱜ ᱟᱠᱟᱫ ᱠᱚᱣᱟ ᱚᱱᱮ ᱚᱱᱛᱮ ᱨᱮ ᱱᱟᱦᱟᱜ, ᱦᱟᱱᱛᱮ ᱨᱮ ᱱᱟᱦᱟᱜ ᱡᱚᱜᱚ ᱢᱟᱪᱮᱫ ᱠᱚ ᱱᱟᱦᱟᱜ ᱢᱮᱱᱟᱜ ᱟᱠᱟᱫ ᱠᱚᱣᱟ᱾ ᱟᱨ ᱱᱚᱛᱮ ᱨᱮ ᱱᱟᱦᱟᱜ ᱱᱚᱛᱮ ᱫᱷᱟᱨᱟ ᱜᱮ ᱱᱩᱠᱤᱱ ᱦᱮᱡ ᱥᱮᱴᱮᱨ ᱮᱱᱟ ᱠᱤᱱ ᱰᱤ ᱥᱟᱨ ᱛᱟᱹᱠᱤᱱ᱾ ᱟᱫᱚ ᱴᱷᱤᱠ ᱜᱮᱭᱟ, ᱜᱟᱯᱟᱞᱢᱟᱨᱟᱣ ᱧᱚᱜᱚᱜᱼᱟ ᱟᱵᱚ᱾ ᱩᱯᱨᱩᱢ᱾ ᱥᱟᱱᱟᱢ ᱠᱚ ᱡᱚᱦᱟᱨ᱾ ᱟᱹᱞᱤᱧ ᱢᱟᱹᱱ ᱞᱚᱠᱷᱢᱚᱬ ᱢᱟᱨᱰᱤ, ᱵᱤᱫᱩ ᱪᱟᱸᱫᱟᱱ ᱚᱞ ᱤᱛᱩᱱ ᱟᱥᱲᱟ ᱫᱷᱚᱨᱚᱢᱰᱤ, ᱥᱟᱶᱛᱮ ᱥᱟᱶᱛᱟ ᱥᱮᱪᱮᱫ ᱞᱟᱠᱪᱟᱨ ᱥᱮᱢᱞᱮᱫ ᱢᱩᱬᱩᱫ ᱛᱟᱞᱢᱟ ᱨᱟᱭᱨᱚᱝᱯᱩᱨ ᱨᱤᱱᱤᱡ ᱢᱤᱫ ᱡᱤᱭᱚᱱ ᱥᱚᱦᱮᱫ᱾ ᱛᱚ ᱱᱮᱥᱟᱜ ᱡᱟᱦᱟᱸ 2026 ᱥᱤᱛᱩᱝ ᱠᱷᱮᱯ ᱵᱤᱱᱤᱰ, ᱱᱚᱣᱟ ᱵᱤᱱᱤᱰ ᱫᱚ ᱦᱩᱭ ᱥᱟᱹᱛᱚᱜ ᱠᱟᱱᱟ lower standard, higher standard, matric standard, plus 2 and plus 3 standard. ᱛᱚ ᱱᱚᱜᱼᱚᱭ ᱱᱟᱦᱟᱜ ᱱᱮᱥᱟᱜ ᱡᱟᱦᱟᱸ ᱥᱤᱛᱩᱝ ᱠᱷᱮᱯ ᱵᱤᱱᱤᱰ ᱫᱟᱨᱟᱭ ᱠᱟᱱ 5 ᱛᱟᱹᱨᱤᱠᱷ ᱠᱷᱚᱱ ᱱᱟᱦᱟᱜ, 5 ᱡᱩᱱ ᱠᱷᱚᱱ ᱢᱮᱱᱟᱜ ᱟᱠᱟᱫᱼᱟ, ᱢᱟᱱᱮ ᱫᱚ ᱜᱟᱯᱟ ᱠᱷᱚᱱ ᱜᱮ᱾ ᱛᱚ ᱟᱹᱞᱤᱧ ᱯᱟᱥᱴᱟ ᱥᱮᱱ ᱠᱷᱚᱱ ᱢᱟᱨᱟᱝ ᱢᱟᱪᱮᱫ ᱦᱤᱥᱟᱹᱵ ᱛᱮ ᱡᱟᱦᱟᱸ ᱛᱤᱱᱟᱹᱜ ᱜᱮ ᱪᱮᱛᱮᱫᱤᱭᱟᱹ ᱠᱚ ᱟᱨ ᱵᱟᱝᱢᱟ ᱵᱤᱱᱤᱰᱤᱭᱟᱹ ᱠᱚ, ᱟᱹᱞᱤᱧ ᱥᱮᱱ ᱠᱷᱚᱱ ᱞᱤᱧ ᱱᱮᱦᱚᱨᱮᱫ ᱵᱚᱱᱟ ᱡᱮ ᱜᱟᱯᱟ ᱡᱟᱦᱟᱸ ᱟᱵᱚ ᱵᱤᱱᱤᱰ ᱛᱟᱞᱢᱟ ᱱᱚᱰᱮ ᱦᱩᱭ ᱥᱟᱹᱛ ᱟᱠᱟᱱ ᱯᱟᱨᱵᱚᱛᱤ ᱜᱟᱨᱞᱥ ᱦᱟᱭ ᱥᱠᱩᱞ, ᱜᱚᱰᱰᱟᱲᱤᱢᱟ, ᱛᱤᱨᱤᱝ ᱵᱞᱚᱠ, ᱱᱚᱰᱮ ᱫᱚ ᱱᱟᱦᱟᱜ ᱵᱟᱨᱭᱟ ᱟᱥᱲᱟ ᱨᱮᱱᱟᱜ ᱵᱤᱱᱤᱰ ᱛᱟᱞᱢᱟ ᱦᱩᱭ ᱥᱟᱹᱛ ᱟᱠᱟᱱᱟ, ᱵᱤᱫᱩ ᱪᱟᱸᱫᱟᱱ ᱚᱞ ᱤᱛᱩᱱ ᱟᱥᱲᱟ ᱫᱷᱚᱨᱚᱢᱰᱤ ᱟᱨ ᱵᱤᱫᱩ ᱪᱟᱸᱫᱟᱱ ᱚᱞ ᱤᱛᱩᱱ ᱟᱥᱲᱟ ᱱᱟᱨᱟᱱᱯᱩᱨ᱾ ᱛᱚ ᱚᱸᱰᱮᱱ ᱠᱚ ᱵᱤᱱᱤᱰᱤᱭᱟᱹ ᱪᱮᱛᱮᱫᱤᱭᱟᱹ ᱠᱚᱞᱤᱧ ᱱᱮᱦᱚᱨᱮᱫ ᱵᱚᱱᱟ ᱜᱟᱯᱟ ᱚᱠᱛᱚ ᱡᱟᱹᱱᱤ ᱱᱚᱣᱟ ᱵᱤᱱᱤᱰ ᱛᱟᱞᱢᱟ ᱛᱮᱵᱚᱱ ᱥᱮᱴᱮᱨᱚᱜ ᱢᱟ᱾ ᱥᱟᱶᱛᱮ ᱟᱵᱚ ᱮᱰᱢᱤᱴ ᱠᱟᱨᱰ ᱟᱨ ᱵᱟᱝᱢᱟ ᱵᱚᱛᱞᱚ ᱥᱟᱠᱟᱢ ᱟᱨ ᱩᱯᱨᱩᱢ ᱥᱟᱠᱟᱢ, ᱟᱭᱰᱮᱱᱴᱤᱴᱤ ᱠᱟᱨᱰ, ᱥᱟᱶᱛᱮ ᱟᱵᱚ ᱡᱟᱦᱟᱸ ᱵᱤᱫᱩ ᱪᱟᱸᱫᱟᱱ ᱚᱞ ᱤᱛᱩᱱ ᱟᱥᱲᱟ ᱫᱷᱚᱨᱚᱢᱰᱤ ᱟᱨ ᱱᱟᱨᱟᱱᱯᱩᱨ ᱨᱮᱱᱟᱜ ᱡᱟᱦᱟᱸ ᱰᱨᱮᱥ ᱠᱳᱰ ᱢᱮᱱᱟᱜᱼᱟ ᱛᱟᱵᱚᱱ, ᱤᱭᱩᱱᱤᱯᱷᱚᱨᱢ ᱢᱮᱱᱟᱜᱼᱟ, ᱚᱱᱟ ᱠᱩᱲᱤ ᱵᱩᱦᱤᱱ ᱠᱚᱣᱟᱜ ᱫᱚ ᱡᱷᱟᱹᱞ ᱥᱟᱹᱲᱤ, ᱦᱟᱹᱨᱭᱟᱹᱲ ᱯᱟᱪᱚᱱ ᱟᱨ ᱠᱚᱲᱟ ᱵᱚᱭᱦᱟ ᱠᱚᱣᱟᱜ ᱫᱚ ᱯᱩᱸᱰ ᱠᱟᱪᱟ ᱨᱮ ᱦᱟᱹᱨᱭᱟᱹᱲ ᱯᱟᱪᱚᱱ᱾ ᱱᱚᱣᱟ ᱠᱚ ᱦᱚᱨᱚᱜ ᱠᱟᱛᱮᱱ, ᱯᱚᱨᱤᱫᱷᱟᱱ ᱠᱟᱛᱮᱱ ᱜᱟᱯᱟ ᱟᱵᱚ ᱱᱚᱣᱟ ᱵᱤᱱᱤᱰ ᱛᱟᱞᱢᱟ ᱛᱮᱵᱚᱱ ᱥᱮᱴᱮᱨᱚᱜ ᱢᱟ᱾ ᱥᱟᱶᱛᱮ ᱱᱚᱜᱼᱚᱭ ᱱᱮᱥ ᱢᱟ ᱟᱹᱰᱤ ᱦᱟᱞᱟᱭ ᱦᱟᱞᱟᱭ ᱥᱤᱛᱩᱝ, ᱚᱱᱟ ᱞᱮᱠᱟᱛᱤᱧ ᱢᱮᱱᱟ ᱥᱟᱱᱟᱢ ᱵᱤᱱᱤᱰᱤᱭᱟᱹ ᱠᱚ ᱛᱟᱵᱚᱱ ᱛᱤᱨᱮ ᱥᱟᱶᱛᱮ ᱪᱟᱛᱚᱢ ᱥᱟᱵ ᱛᱟᱨᱟᱭ ᱢᱟ, ᱯᱩᱸᱰ ᱜᱟᱢᱪᱷᱟ ᱥᱟᱵ ᱢᱟ, ᱦᱮᱸᱫᱮ ᱪᱚᱥᱢᱟ ᱦᱚᱸ ᱦᱚᱨᱚᱜ ᱠᱟᱛᱮᱱ ᱦᱤᱡᱩᱜ ᱢᱟ, ᱥᱟᱶᱛᱮ ᱵᱚᱛᱚᱞ ᱫᱟᱜ ᱟᱨ ᱵᱟᱝᱢᱟ ᱛᱩᱸᱵᱟᱹ ᱫᱟᱜ ᱦᱚᱸ ᱴᱮᱣᱮᱧ ᱛᱟᱨᱟᱭ ᱯᱮ᱾ ᱟᱨ ᱵᱟᱝᱠᱷᱟᱱ ᱵᱷᱟᱛᱟᱝ ᱫᱟᱜ ᱨᱮᱱᱟᱜ ᱟᱹᱰᱤ ᱡᱳᱨ ᱥᱚᱢᱵᱷᱟᱵᱚᱱᱟ ᱛᱟᱦᱮᱱ ᱠᱟᱱᱟ᱾ ᱚᱱᱟ ᱦᱤᱥᱟᱹᱵ ᱛᱮ ᱡᱚᱛᱚ ᱜᱤᱧ ᱪᱮᱸᱜᱷᱟ ᱪᱮᱛᱱᱟᱭᱮᱫ ᱵᱚᱱᱟ᱾ ᱟᱨ ᱚᱱᱟ ᱦᱤᱥᱟᱹᱵ ᱛᱟᱵᱚᱱ ᱚᱠᱛᱚ ᱡᱟᱹᱱᱤ ᱱᱟᱭᱛᱮ ᱱᱟᱯᱟᱭ ᱛᱮ ᱥᱮᱴᱮᱨᱚᱜ ᱢᱟ ᱵᱤᱱᱤᱰ ᱛᱟᱞᱢᱟ ᱟᱨ ᱱᱟᱯᱟᱭ ᱛᱮᱵᱚᱱ ᱚᱞᱟ ᱢᱮᱱᱛᱮ ᱟᱹᱞᱤᱧ ᱯᱟᱦᱴᱟ ᱥᱮᱱ ᱠᱷᱚᱱ ᱟᱯᱮ ᱥᱟᱱᱟᱢ ᱵᱤᱱᱤᱰᱤᱭᱟᱹ ᱴᱷᱮᱱ ᱛᱷᱩᱢ ᱛᱟᱦᱮᱱ ᱠᱟᱱᱟ ᱟᱹᱞᱤᱧ ᱯᱟᱦᱴᱟ ᱥᱮᱱ ᱠᱷᱚᱱ᱾ ᱱᱚᱜᱼᱚ ᱱᱚᱝᱠᱟ ᱟᱸᱡᱚᱢ ᱠᱮᱫ ᱜᱮᱭᱟ ᱱᱟᱦᱟᱜ ᱯᱮ, ᱡᱟᱦᱟᱸ ᱪᱮ ᱞᱟᱹᱭ ᱵᱟᱲᱟ ᱠᱮᱜᱼᱟ ᱠᱤᱱ, ᱡᱟᱦᱟᱸ ᱪᱮ ᱵᱤᱫᱩ ᱪᱟᱸᱫᱟᱱ ᱚᱞ ᱤᱛᱩᱱ ᱟᱥᱲᱟ, ᱡᱟᱦᱟᱸ ᱪᱮ ᱫᱷᱚᱨᱚᱢᱰᱤ ᱨᱤᱱ ᱢᱟᱨᱟᱝ ᱢᱟᱪᱮᱛ ᱛᱤᱠᱤᱱ ᱱᱚᱜᱼᱚᱭ ᱱᱚᱝᱠᱟ ᱱᱟᱦᱟᱜ ᱠᱤᱱ ᱞᱟᱹᱭ ᱵᱟᱲᱟ ᱠᱮᱜᱼᱟ ᱡᱮ ᱚᱠᱟ ᱞᱮᱠᱟ ᱠᱟᱛᱮᱫ ᱵᱚ ᱦᱤᱡᱩᱜᱼᱟ, ᱚᱠᱟ ᱞᱮᱠᱟ ᱥᱟᱡᱟᱣ ᱥᱟᱯᱲᱟᱣ ᱠᱟᱛᱮᱫ ᱟᱨ ᱛᱤᱱᱟᱹᱜ ᱚᱠᱛᱚ ᱨᱮ᱾ ᱚᱱᱠᱟᱜᱮ ᱡᱟᱦᱟᱸ ᱛᱤᱱᱟᱹᱜ ᱜᱮ ᱱᱟᱦᱟᱜ ᱯᱮ ᱧᱮᱞᱮᱜᱼᱟ ᱛᱟᱵᱚᱱ, ᱡᱟᱦᱟᱸ ᱪᱮ ᱪᱮᱛᱮᱫᱤᱭᱟᱹ ᱠᱚ ᱥᱟᱡᱟᱣ ᱥᱟᱯᱲᱟᱣ ᱠᱟᱛᱮᱫ ᱥᱮᱴᱮᱨᱚᱜ ᱢᱟ ᱤᱱᱟᱹ ᱚᱠᱛᱚ ᱨᱮᱜᱮ᱾ ᱟᱨ ᱚᱱᱮ ᱚᱱᱠᱟ ᱡᱟᱦᱟᱸ ᱪᱮ ᱫᱟᱜ ᱵᱚᱛᱚᱞ ᱠᱚ ᱥᱟᱶᱛᱮ ᱡᱟᱦᱟᱸ ᱜᱮ ᱡᱚᱢ ᱵᱟᱲᱟ ᱠᱟᱛᱮᱫ ᱜᱮ ᱦᱤᱡᱩᱜ ᱢᱟ, ᱨᱮᱸᱜᱮᱡ ᱛᱮᱫᱚ ᱟᱞᱚ ᱦᱤᱡᱩᱜ ᱢᱟ᱾ ᱟᱫᱚ ᱱᱚᱜᱼᱚ ᱱᱚᱝᱠᱟ ᱱᱟᱦᱟᱜ ᱛᱟᱦᱮᱸ ᱞᱮᱱᱟ ᱱᱚᱣᱟ ᱛᱮᱦᱮᱧᱟᱜ ᱵᱷᱤᱰᱤᱭᱳ, ᱡᱟᱦᱟᱸ ᱪᱮ ᱱᱚᱣᱟ ᱚᱞᱪᱤᱠᱤ ᱱᱚᱣᱟ ᱵᱤᱱᱤᱰ ᱤᱫᱤ ᱠᱟᱛᱮ ᱱᱟᱦᱟᱜ ᱛᱟᱵᱚᱱ ᱱᱚᱜᱼᱚ ᱱᱚᱝᱠᱟ ᱵᱮᱱᱟᱣ ᱦᱩᱭᱱᱟ᱾ ᱟᱫᱚ ᱴᱷᱤᱠ ᱜᱮᱭᱟ, ᱢᱟ ᱱᱚᱣᱟ ᱛᱮᱦᱮᱧᱟᱜ ᱵᱷᱤᱰᱤᱭᱳ ᱠᱷᱚᱱ ᱫᱚ ᱱᱟᱦᱟᱜ ᱵᱤᱫᱟᱹᱭ ᱵᱚ ᱤᱫᱤᱭᱮᱫᱼᱟ᱾ ᱛᱚ ᱥᱟᱱᱟᱢ ᱠᱚᱜᱮ ᱟᱹᱞᱤᱧ ᱯᱟᱦᱴᱟ ᱥᱮᱫ ᱠᱷᱚᱱ ᱢᱩᱪᱟᱹᱫ ᱨᱮ ᱥᱟᱹᱜᱩᱱ ᱡᱚᱦᱟᱨ᱾